ᱥᱟᱱᱛᱷᱟᱞᱤ ᱮᱞᱵᱟᱢ ᱤᱱᱰᱟᱥᱴᱨᱤ ᱟᱨ ᱯᱷᱤᱞᱢ ᱤᱱᱰᱟᱥᱴᱨᱤ ᱫᱚ ᱦᱮᱢᱵᱨᱚᱢ ᱴᱟᱭᱴᱮᱞ ᱫᱚ ᱠᱟᱯᱷᱤ ᱢᱟᱨᱟᱝ ᱭᱳᱜᱽᱫᱟᱱ ᱮ ᱮᱢ ᱟᱠᱟᱫᱟ᱾ ᱡᱚᱦᱟᱨ ᱜᱮ ᱥᱟᱱᱟᱢ ᱭᱩᱴᱩᱵ ᱜᱟᱛᱮ ᱠᱚ, ᱟᱯᱮ ᱡᱚᱛᱚ ᱦᱚᱲᱟᱜ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱛᱮᱦᱮᱧᱟᱜ ᱵᱷᱤᱰᱤᱭᱳ ᱨᱮᱫᱚ ᱵᱚᱱ ᱵᱟᱲᱟᱭᱟ ᱴᱚᱯ 10 ᱥᱟᱱᱛᱷᱟᱞᱤ ᱨᱮᱱ ᱦᱮᱢᱵᱨᱚᱢ ᱴᱟᱭᱴᱮᱞ ᱦᱤᱨᱳᱭᱤᱱ ᱠᱮ ᱵᱟᱨᱮ ᱛᱮ᱾ ᱛᱚ ᱥᱟᱱᱟᱢ ᱠᱷᱚᱱ ᱞᱟᱦᱟ ᱨᱮᱫᱚ ᱵᱚᱱ ᱵᱟᱲᱟᱭᱟ 10 ᱱᱚᱢᱵᱚᱨ ᱫᱚ ᱢᱮᱱᱟᱭᱟ ᱥᱟᱨᱜᱟᱢ ᱦᱮᱢᱵᱨᱚᱢ᱾ ᱱᱩᱭ ᱫᱚ ᱢᱤᱫᱴᱮᱱ ᱥᱤᱝᱜᱟᱨ ᱠᱟᱱᱟᱭ ᱟᱨ ᱥᱟᱛᱷ ᱨᱮ ᱦᱤᱨᱳᱭᱤᱱ ᱦᱚᱸ ᱠᱟᱱᱟᱭ ᱟᱨ ᱟᱹᱰᱤ ᱢᱚᱡᱽ ᱢᱚᱡᱽ ᱥᱟᱱᱛᱷᱟᱞᱤ ᱮᱞᱵᱟᱢ ᱟᱨ ᱥᱟᱱᱛᱷᱟᱞᱤ ᱥᱮᱨᱮᱧ ᱮ ᱥᱮᱨᱮᱧ ᱪᱩᱠᱟᱹᱣ ᱠᱟᱫᱟ᱾ ᱱᱚᱢᱵᱚᱨ 9 ᱨᱮᱫᱚ ᱢᱮᱱᱟᱭᱟ ᱥᱳᱱᱟᱠᱤ ᱦᱮᱢᱵᱨᱚᱢ᱾ ᱟᱹᱰᱤ ᱢᱟᱨᱮ ᱦᱤᱨᱳᱭᱤᱱ ᱠᱟᱱᱟᱭ, ᱠᱟᱯᱷᱤ ᱡᱚᱵᱚᱨᱡᱚᱥᱛ ᱵᱷᱤᱰᱤᱭᱳ ᱥᱟᱱᱛᱷᱟᱞᱤ ᱮᱞᱵᱟᱢ ᱮ ᱵᱟᱱᱟᱣ ᱪᱩᱠᱟᱹᱣ ᱠᱟᱜᱼᱟ᱾ ᱟᱭᱢᱟ ᱜᱟᱱ ᱵᱷᱤᱰᱤᱭᱳ ᱩᱱᱤᱭᱟᱜ ᱭᱩᱴᱩᱵ ᱪᱮᱱᱮᱞ ᱨᱮᱵᱚᱱ ᱧᱮᱞ ᱛᱟᱭᱟ᱾ ᱟᱨ 8 ᱱᱚᱢᱵᱚᱨ ᱨᱮᱫᱚ ᱦᱤᱡᱩᱜ ᱠᱟᱱ ᱛᱟᱵᱚᱱᱟ ᱚᱱᱚᱞᱤ ᱦᱮᱢᱵᱨᱚᱢ᱾ ᱱᱩᱭ ᱦᱚᱸ ᱠᱟᱯᱷᱤ ᱡᱚᱵᱚᱨᱡᱚᱥᱛ ᱦᱤᱨᱳᱭᱤᱱ ᱠᱟᱱᱟᱭ, ᱟᱭᱢᱟ ᱜᱟᱱ ᱥᱟᱱᱛᱷᱟᱞᱤ ᱨᱮ ᱮᱞᱵᱟᱢ ᱮ ᱵᱟᱱᱟᱣ ᱪᱩᱠᱟᱹᱣ ᱠᱟᱜᱼᱟ ᱟᱨ ᱠᱟᱯᱷᱤ ᱢᱚᱡᱽ ᱢᱚᱡᱽ ᱵᱷᱤᱰᱤᱭᱳ ᱮᱢ ᱪᱩᱠᱟᱹᱣ ᱠᱟᱜ ᱵᱚᱱᱟ ᱥᱟᱱᱛᱷᱟᱞᱤ ᱮᱞᱵᱟᱢ ᱤᱱᱰᱟᱥᱴᱨᱤ ᱞᱟᱹᱜᱤᱫ᱾ ᱱᱚᱢᱵᱚᱨ 7 ᱨᱮᱫᱚ ᱢᱮᱱᱟᱭᱟ ᱥᱱᱮᱦᱟ ᱦᱮᱢᱵᱨᱚᱢ ᱟᱨ ᱱᱩᱭ ᱦᱚᱸ ᱠᱟᱯᱷᱤ ᱢᱚᱡᱽ ᱢᱚᱡᱽ ᱥᱮᱨᱮᱧ ᱮ ᱥᱮᱨᱮᱧ ᱠᱟᱜᱼᱟ ᱟᱨ ᱢᱤᱫᱴᱮᱱ ᱥᱤᱝᱜᱟᱨ ᱦᱚᱸ ᱠᱟᱱᱟᱭ, ᱥᱟᱛᱷ ᱨᱮ ᱦᱤᱨᱳᱭᱤᱱ ᱦᱚᱸ ᱠᱟᱱᱟᱭ᱾ ᱛᱚ ᱟᱭᱢᱟ ᱜᱟᱱ ᱵᱷᱤᱰᱤᱭᱳ ᱨᱮ ᱱᱩᱭ ᱦᱚᱸᱵᱚᱱ ᱧᱮᱞ ᱠᱟᱫᱮᱭᱟ ᱟᱨ ᱟᱹᱰᱤ ᱢᱚᱡᱽ ᱢᱚᱡᱽ ᱥᱮᱨᱮᱧ ᱱᱩᱭ ᱦᱚᱸᱭ ᱩᱰᱩᱠ ᱮᱫᱟ᱾ ᱱᱚᱢᱵᱚᱨ 6 ᱨᱮᱫᱚ ᱢᱮᱱᱟᱭ ᱛᱟᱵᱚᱱᱟ ᱴᱤᱱᱟ ᱦᱮᱢᱵᱨᱚᱢ᱾ ᱦᱮᱸ, ᱩᱱᱤᱴᱟᱜ ᱴᱤᱱᱟ ᱦᱮᱢᱵᱨᱚᱢ ᱡᱟᱦᱟᱸ ᱫᱚ ᱥᱮᱨᱢᱟ ᱯᱟᱹᱨᱤ ᱯᱷᱤᱞᱢ ᱨᱮᱵᱚᱱ ᱧᱮᱞ ᱠᱟᱫᱮᱭᱟ, ᱡᱟᱦᱟᱸᱴᱟᱜ ᱯᱷᱤᱞᱢ ᱨᱮ ᱢᱮᱱᱟᱭ ᱦᱤᱨᱳ ᱫᱚ ᱠᱩᱱᱟᱞ ᱵᱟᱥᱠᱮ᱾ ᱛᱚ ᱩᱱᱤ ᱴᱤᱱᱟ ᱦᱮᱢᱵᱨᱚᱢ ᱦᱚᱸ ᱟᱹᱰᱤ ᱢᱚᱡᱽ ᱦᱤᱨᱳᱭᱤᱱ ᱠᱟᱱᱟ, ᱪᱮᱫᱟᱜ ᱥᱮ ᱥᱟᱱᱛᱷᱟᱞᱤ ᱨᱮᱱᱟᱜ ᱯᱷᱟᱥᱴ ᱚᱱᱠᱟᱱᱟᱜ ᱯᱷᱤᱞᱢ ᱡᱟᱦᱟᱸ ᱫᱚ ᱥᱮᱨᱢᱟ ᱯᱟᱹᱨᱤ ᱞᱮᱠᱟᱱ ᱯᱷᱤᱞᱢ ᱨᱮ ᱠᱟᱹᱢᱤ ᱟᱠᱟᱫᱼᱟᱭ᱾ ᱱᱚᱢᱵᱚᱨ 5 ᱨᱮᱫᱚ ᱢᱮᱱᱟᱭᱟ ᱴᱤᱱᱟ ᱦᱮᱢᱵᱨᱚᱢ, ᱡᱟᱦᱟᱸ ᱫᱚ ᱥᱟᱱᱛᱷᱟᱞ ᱯᱟᱨᱜᱟᱱᱟ ᱥᱮᱫ ᱠᱷᱚᱱ ᱢᱮᱱᱟᱭᱟ᱾ ᱛᱚ ᱱᱩᱭ ᱦᱚᱸ ᱢᱤᱫᱴᱮᱱ ᱥᱤᱝᱜᱟᱨ ᱟᱨ ᱦᱤᱨᱳᱭᱤᱱ ᱠᱟᱱᱟᱭ, ᱥᱟᱛᱷ ᱨᱮ ᱟᱡ ᱦᱚᱸ ᱜᱟᱱᱟ ᱨᱮ ᱵᱷᱤᱰᱤᱭᱳ ᱨᱮ ᱮᱠᱴᱤᱝ ᱛᱟᱦᱮᱱᱟᱭ᱾ ᱛᱚ ᱠᱟᱯᱷᱤ ᱡᱚᱵᱚᱨᱡᱚᱥᱛ ᱵᱷᱤᱰᱤᱭᱳ ᱱᱩᱭ ᱦᱚᱸ ᱵᱟᱱᱟᱣ ᱛᱟᱦᱮᱱᱟ ᱟᱨ ᱠᱟᱯᱷᱤ ᱱᱩᱭᱟᱜ ᱡᱮ ᱥᱮᱨᱮᱧ ᱟᱲᱟᱝ ᱢᱮᱱᱟᱜ ᱛᱟᱭᱟ ᱟᱭᱢᱟ ᱦᱚᱲ ᱠᱚ ᱠᱩᱥᱤᱭᱟᱜ ᱛᱟᱦᱮᱱᱟ ᱟᱨ ᱤᱧ ᱨᱮᱱ ᱫᱚ ᱱᱩᱭ ᱦᱚᱸ ᱯᱷᱮᱵᱟᱨᱮᱴ ᱥᱤᱝᱜᱟᱨ ᱠᱟᱱᱟᱭ᱾ ᱛᱚ ᱟᱯᱮ ᱨᱮᱱ ᱚᱠᱚᱭ ᱠᱟᱱᱟᱭ ᱯᱷᱮᱵᱟᱨᱮᱴ ᱥᱤᱝᱜᱟᱨ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱱᱚᱢᱵᱚᱨ 4 ᱨᱮᱫᱚ ᱦᱤᱡᱩᱜ ᱠᱟᱱᱟ, ᱭᱟᱱᱤ 4 ᱱᱚᱢᱵᱚᱨ ᱨᱮᱫᱚ ᱦᱤᱡᱩᱜ ᱠᱟᱱᱟ ᱟᱱᱩ ᱦᱮᱢᱵᱨᱚᱢ᱾ ᱚᱥᱳᱠ ᱴᱩᱰᱩ ᱥᱟᱶᱛᱮ ᱟᱭᱢᱟ ᱜᱟᱱ ᱟᱱᱩ ᱦᱮᱢᱵᱨᱚᱢᱟᱜ ᱢᱚᱡᱽ ᱢᱚᱡᱽ ᱵᱷᱤᱰᱤᱭᱳ ᱵᱚᱱ ᱧᱮᱞ ᱠᱟᱫᱟ ᱟᱨ ᱦᱤᱡᱩᱜ ᱠᱟᱱ ᱫᱤᱱ ᱨᱮᱦᱚᱸ ᱢᱚᱡᱽ ᱢᱚᱡᱽ ᱵᱷᱤᱰᱤᱭᱳ ᱟᱨᱦᱚᱸ ᱵᱚᱱ ᱧᱮᱞᱟ᱾ ᱛᱚ ᱱᱩᱭ ᱫᱚ ᱦᱮᱱᱟᱭᱟ ᱱᱚᱢᱵᱚᱨ 4 ᱨᱮ᱾ ᱱᱚᱢᱵᱚᱨ 3 ᱨᱮᱫᱚ ᱢᱮᱱᱟᱭᱟ ᱰᱤᱭᱟᱨ ᱟᱱᱤᱛᱟ ᱦᱮᱢᱵᱨᱚᱢ᱾ ᱰᱤᱭᱟᱨ ᱟᱱᱤᱛᱟ ᱦᱮᱢᱵᱨᱚᱢ ᱦᱚᱸ ᱟᱹᱰᱤ ᱢᱚᱡᱽ ᱢᱚᱡᱽ ᱟᱵᱚᱣᱟᱜ ᱥᱟᱱᱛᱷᱟᱞᱤ ᱮᱞᱵᱟᱢ ᱩᱰᱩᱠ ᱪᱩᱠᱟᱹᱣ ᱠᱟᱜᱼᱟ, ᱟᱹᱰᱤ ᱢᱚᱡᱽ ᱢᱚᱡᱽ ᱜᱟᱱᱮ ᱩᱰᱩᱠ ᱠᱟᱜᱼᱟ ᱟᱨ ᱟᱭᱟᱜ ᱭᱩᱴᱩᱵ ᱪᱮᱱᱮᱞ ᱦᱚᱸ ᱢᱮᱱᱟᱜ ᱛᱟᱭᱟ, ᱚᱱᱟ ᱨᱮᱦᱚᱸ ᱟᱭᱢᱟ ᱜᱟᱱ ᱥᱟᱱᱛᱷᱟᱞᱤ ᱨᱮᱱᱟᱜ ᱵᱷᱤᱰᱤᱭᱳᱭ ᱟᱯᱞᱳᱰ ᱪᱩᱠᱟᱹᱣ ᱠᱟᱜᱼᱟ᱾ ᱱᱚᱢᱵᱚᱨ 2 ᱨᱮᱫᱚ ᱢᱮᱱᱟᱭᱟ ᱥᱮᱯᱷᱟᱞᱤ ᱦᱮᱢᱵᱨᱚᱢ᱾ ᱱᱩᱭᱟᱜ ᱟᱭᱢᱟ ᱜᱟᱱ ᱥᱟᱱᱛᱷᱟᱞᱤ ᱨᱮ ᱵᱷᱤᱰᱤᱭᱳ ᱯᱮ ᱧᱮᱞ ᱪᱩᱠᱟᱹᱣ ᱠᱟᱜᱼᱟ ᱟᱨ ᱱᱩᱭᱟᱜ ᱥᱟᱱᱛᱷᱟᱞᱤ ᱨᱮ ᱡᱮ ᱵᱷᱤᱰᱤᱭᱳ ᱛᱟᱦᱮᱱ ᱠᱟᱱᱟ ᱠᱩᱪ ᱟᱞᱟᱜᱽ ᱜᱮ ᱞᱮᱵᱮᱞ ᱨᱮᱭᱟᱜ ᱛᱟᱦᱮᱱ ᱠᱟᱱᱟ, ᱱᱮᱠᱥᱴ ᱞᱮᱵᱮᱞ ᱨᱮᱭᱟᱜ ᱱᱩᱭᱟᱜ ᱵᱷᱤᱰᱤᱭᱳ ᱛᱟᱦᱮᱱ ᱠᱟᱱᱟ᱾ ᱛᱚ ᱚᱱᱟᱛᱮ ᱱᱩᱭ ᱫᱚ ᱱᱚᱢᱵᱚᱨ 2 ᱨᱮ ᱢᱮᱱᱟᱭᱟ᱾ ᱱᱚᱢᱵᱚᱨ 1 ᱨᱮᱫᱚ ᱢᱮᱱᱟᱭᱟ ᱢᱟᱨᱤᱭᱟᱢ ᱦᱮᱢᱵᱨᱚᱢ᱾ ᱟᱯᱮ ᱡᱚᱛᱚ ᱦᱚᱲ ᱯᱮ ᱵᱟᱲᱟᱭ ᱜᱮᱭᱟ ᱢᱟᱨᱤᱭᱟᱢ ᱦᱮᱢᱵᱨᱚᱢ ᱫᱚ ᱢᱤᱫᱴᱮᱡ ᱥᱤᱝᱜᱟᱨ ᱦᱚᱸ ᱠᱟᱱᱟᱭ᱾ ᱟᱜᱟᱨ ᱱᱤᱛ ᱦᱟᱹᱵᱤᱡ ᱛᱮ ᱵᱟᱯᱮ ᱵᱟᱲᱟᱭᱟ ᱛᱚ ᱩᱱᱤ ᱫᱚ ᱢᱤᱫᱴᱮᱡ ᱥᱤᱝᱜᱟᱨ ᱦᱚᱸ ᱠᱟᱱᱟᱭ, ᱞᱮᱠᱤᱱ ᱩᱱᱤ ᱫᱚ ᱮᱠᱴᱤᱝ ᱦᱚᱸ ᱮᱠᱴᱤᱝ ᱛᱟᱦᱮᱱᱟ ᱟᱨ ᱠᱟᱯᱷᱤ ᱢᱚᱡᱽ ᱮᱠᱴᱤᱝ ᱠᱚᱭ ᱵᱷᱤ ᱜᱟᱱᱟ ᱨᱮ ᱮᱠᱴᱤᱝ ᱛᱟᱦᱮᱱᱟ᱾ ᱛᱚ ᱚᱱᱟ ᱛᱮᱜᱮ ᱱᱩᱭ ᱫᱚ ᱱᱚᱢᱵᱚᱨ 1᱾ ᱛᱚ ᱛᱤᱦᱤᱧᱟᱜ ᱵᱷᱤᱰᱤᱭᱳ ᱨᱮᱵᱚᱱ ᱵᱟᱲᱟᱭ ᱠᱮᱫᱟ ᱴᱚᱯ 10 ᱦᱮᱢᱵᱨᱚᱢ ᱴᱟᱭᱴᱮᱞ ᱥᱟᱱᱛᱷᱟᱞᱤ ᱦᱤᱨᱳᱭᱤᱱ ᱠᱮ ᱵᱟᱨᱮ ᱛᱮ᱾ ᱦᱤᱡᱩᱜ ᱠᱟᱱ ᱵᱷᱤᱰᱤᱭᱳ ᱨᱮᱫᱚ, ᱦᱤᱡᱩᱜ ᱠᱟᱱ ᱴᱟᱭᱤᱢ ᱨᱮᱫᱚ ᱟᱨᱦᱚᱸ ᱚᱱᱠᱟ ᱜᱮ ᱟᱭᱢᱟ ᱴᱟᱭᱴᱮᱞ ᱨᱤᱱᱤᱡ ᱦᱤᱨᱳ ᱦᱤᱨᱳᱭᱤᱱ ᱢᱮᱱᱟᱜ ᱠᱚᱣᱟ, ᱩᱱᱠᱩ ᱵᱟᱨᱮ ᱛᱮᱦᱚᱸ ᱵᱚᱱ ᱵᱟᱲᱟᱭᱟ᱾ ᱤᱧᱟᱹᱜ ᱪᱮᱱᱮᱞ ᱨᱮᱯᱮ ᱱᱟᱭᱟ ᱜᱮᱭᱟ ᱛᱚ ᱪᱮᱱᱮᱞ ᱡᱟᱹᱨᱩᱲ ᱥᱟᱵᱥᱠᱨᱟᱭᱤᱵ ᱛᱟᱵᱚᱱ ᱯᱮ᱾